ᱟᱵᱚ ᱥᱟᱱᱛᱟᱞ ᱥᱚᱢᱟᱡᱽ ᱨᱮ ᱠᱤᱪᱷᱩ ᱦᱚᱲ ᱥᱟᱱᱛᱟᱞ ᱥᱚᱢᱟᱡᱽ ᱥᱩᱥᱟᱹᱨᱤᱭᱟᱹ ᱧᱩᱛᱩᱢ ᱛᱮ ᱥᱟᱱᱛᱟᱞ ᱥᱚᱢᱟᱡᱽ ᱠᱚ ᱡᱚᱢ ᱪᱟᱵᱟᱭᱮᱫ ᱠᱟᱱᱟ᱾ ᱦᱮᱸ ᱜᱟᱛᱮ ᱜᱟᱛᱮ ᱠᱚ, ᱤᱧ ᱞᱟᱹᱭ ᱟᱯᱮ ᱠᱟᱱᱟ, ᱪᱮ ᱵᱚᱞᱮ ᱱᱩᱭ ᱡᱟᱦᱟᱸ ᱠᱟᱛᱷᱟ ᱵᱚᱱ ᱟᱸᱡᱚᱢ ᱠᱮᱫ ᱛᱟᱭᱟ, ᱱᱩᱭ ᱫᱚ ᱱᱟᱦᱟᱜ ᱢᱤᱫᱴᱟᱝ ᱥᱮᱸᱜᱮᱞ ᱚᱵᱷᱤᱭᱟᱱ ᱥᱚᱝᱜᱚᱴᱷᱚᱱ ᱨᱮᱱ ᱠᱨᱤᱭᱮᱴᱟᱨ ᱠᱟᱱᱟᱭ᱾ ᱛᱮᱦᱮᱧ ᱟᱵᱚ ᱥᱟᱱᱛᱟᱞ ᱥᱚᱢᱟᱡᱽ ᱨᱮ ᱡᱟᱦᱟᱱᱟᱜ ᱜᱮ ᱢᱚᱡᱽ ᱥᱮᱱᱟᱜ ᱵᱚᱱ ᱪᱮᱥᱴᱟᱭᱟ, ᱡᱩᱛ ᱥᱮᱱᱟᱜ ᱵᱚᱱ ᱪᱮᱥᱴᱟᱭᱟ, ᱮᱱᱠᱷᱟᱱ ᱱᱚᱝᱠᱟᱱ ᱱᱚᱝᱠᱟᱱ ᱦᱚᱲ, ᱱᱚᱝᱠᱟᱱ ᱱᱚᱝᱠᱟᱱ ᱵᱟᱹᱵᱩ ᱠᱚᱲᱟ ᱦᱮᱡ ᱠᱟᱛᱮ ᱟᱵᱚᱣᱟᱜ ᱚᱱᱟ ᱠᱟᱹᱢᱤ ᱦᱚᱨᱟ ᱡᱟᱦᱟᱸ ᱠᱟᱱᱟ, ᱵᱟᱹᱲᱤᱡ ᱛᱟᱵᱚᱱᱟ ᱠᱚ᱾ ᱥᱮ ᱱᱩᱭ ᱞᱮᱠᱟᱱ ᱟᱭᱢᱟ ᱜᱟᱱ ᱦᱚᱲ ᱦᱮᱡ ᱠᱟᱛᱮ ᱟᱵᱚᱣᱟᱜ ᱠᱚ ᱵᱟᱹᱲᱤᱡ ᱨᱮᱱᱟᱜ ᱠᱚ ᱪᱮᱥᱴᱟᱭᱟ᱾ ᱛᱚ ᱱᱚᱝᱠᱟᱱ ᱱᱚᱝᱠᱟᱱ ᱦᱚᱲᱟᱜ ᱥᱮ ᱡᱷᱟᱥᱟ ᱨᱮ ᱵᱟᱝᱵᱚᱱ ᱦᱤᱡᱩᱜ ᱢᱟ, ᱤᱧ ᱫᱚ ᱱᱚᱣᱟ ᱜᱤᱧ ᱢᱮᱱᱟ᱾ ᱠᱟᱨᱚᱱ ᱪᱮᱫᱟᱜ ᱥᱮ ᱱᱩᱭ ᱫᱚ ᱢᱤᱫᱴᱟᱝ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱ ᱠᱨᱤᱭᱮᱴᱟᱨ ᱠᱟᱱᱟᱭ᱾ ᱟᱯᱱᱟᱨ ᱯᱷᱟᱭᱫᱟᱭ ᱧᱮᱞᱟ, ᱥᱟᱱᱛᱟᱞ ᱥᱚᱢᱟᱡᱽ ᱨᱮᱱᱟᱜ ᱯᱷᱟᱭᱫᱟ ᱫᱚ ᱵᱟᱭ ᱧᱮᱞᱟ᱾ ᱥᱟᱱᱛᱟᱞ ᱥᱚᱢᱟᱡᱽ ᱡᱟᱵ ᱨᱟᱹᱦᱩᱛᱟᱲᱟ ᱟᱛᱩ ᱨᱮ ᱨᱟᱡᱽᱡᱚ ᱥᱚᱨᱠᱟᱨᱟᱜ ᱴᱟᱠᱟ ᱛᱮ ᱩᱱᱠᱩ ᱡᱟᱦᱟᱸᱭ ᱠᱚᱱᱵᱷᱟᱨᱴᱮᱰ ᱥᱟᱱᱛᱟᱞ ᱢᱟᱹᱡᱷᱤ ᱛᱷᱟᱱ ᱡᱟᱭᱜᱟ ᱨᱮ ᱢᱟᱹᱨᱭᱟᱹᱢ ᱛᱷᱟᱱ ᱠᱚ ᱵᱟᱹᱭᱥᱟᱹᱣ ᱠᱟᱜᱼᱟ, ᱢᱮᱱᱠᱷᱟᱱ ᱱᱩᱭ ᱵᱚᱭᱦᱟ ᱚᱱᱟ ᱪᱮᱛᱟᱱ ᱛᱮ ᱢᱤᱫᱴᱟᱝ ᱜᱟᱱ ᱦᱚᱸ ᱵᱷᱤᱰᱤᱭᱳ ᱵᱟᱭ ᱵᱮᱱᱟᱣ ᱠᱟᱜᱼᱟ, ᱢᱤᱫᱴᱟᱝ ᱜᱟᱱ ᱦᱚᱸ ᱠᱟᱛᱷᱟ ᱵᱟᱭ ᱨᱟᱠᱟᱵ ᱠᱟᱜᱼᱟ᱾ ᱪᱮᱫᱟᱜ ᱵᱟᱭ ᱨᱟᱠᱟᱵᱟ? ᱛᱮᱦᱮᱧ ᱡᱩᱫᱤ ᱥᱟᱹᱨᱤᱜᱮ ᱥᱟᱱᱛᱟᱞ ᱦᱚᱯᱚᱱ ᱠᱟᱱᱟᱢ, ᱥᱟᱱᱛᱟᱞ ᱦᱚᱯᱚᱱᱮᱢ ᱞᱟᱹᱭᱚᱜ ᱠᱟᱱᱟ, ᱮᱱᱠᱷᱟᱱ ᱱᱚᱣᱟ ᱪᱮᱛᱟᱱ ᱛᱮᱫᱚ ᱥᱟᱣᱟᱞ ᱪᱮᱫᱟᱜ ᱵᱟᱢ ᱨᱟᱠᱟᱵ ᱞᱮᱫᱟ? ᱛᱮᱦᱮᱧ ᱚᱱᱟ ᱨᱟᱹᱦᱩᱛᱟᱲᱟ ᱨᱮᱱᱟᱜ ᱠᱟᱛᱷᱟ ᱵᱟᱵᱚᱫ ᱛᱮ ᱥᱮ ᱜᱚᱴᱟ ᱵᱷᱟᱨᱚᱛ ᱵᱚᱨᱥᱚ ᱨᱮᱱ ᱡᱟᱦᱟᱸ ᱛᱤᱱᱟᱹᱜ ᱜᱮ ᱠᱚᱱᱵᱷᱟᱨᱴᱮᱰ ᱦᱚᱲ ᱢᱮᱱᱟᱜ ᱠᱚᱣᱟ, ᱩᱱᱠᱩ ᱠᱷᱤᱞᱟᱯ ᱛᱮ ᱡᱟᱵ ᱠᱟᱛᱷᱟ ᱨᱟᱠᱟᱵ ᱮᱱᱟ, ᱠᱟᱛᱷᱟ ᱵᱚᱱ ᱨᱟᱠᱟᱵ ᱠᱮᱫᱟ, ᱟᱫᱚ ᱡᱟᱦᱟᱸᱭ ᱡᱟᱦᱟᱸᱭ ᱦᱚᱲ ᱛᱮᱦᱮᱧ ᱠᱟᱛᱷᱟ ᱵᱚᱱ ᱨᱟᱠᱟᱵ ᱮᱫ ᱠᱟᱱᱟ, ᱢᱚᱡᱽ ᱵᱷᱟᱞᱤ ᱠᱚᱨᱟᱣ ᱥᱮᱱᱟᱜ ᱵᱚᱱ ᱠᱩᱨᱩᱢᱩᱴᱩᱭᱮᱫ ᱠᱟᱱᱟ ᱥᱮᱵᱚᱱ ᱪᱷᱩᱴᱟᱹᱣ ᱟᱠᱟᱱᱟ, ᱛᱮᱦᱮᱧ ᱚᱱᱠᱟᱱ ᱚᱱᱠᱟᱱ ᱦᱚᱲ ᱪᱮᱛᱟᱱ ᱨᱮ ᱱᱚᱝᱠᱟ ᱯᱮᱥᱟᱨ ᱦᱤᱡᱩᱜᱚᱜ ᱠᱟᱱᱟ, ᱱᱚᱝᱠᱟ ᱠᱚ ᱚᱯᱚᱢᱟᱱᱮᱫ ᱵᱚᱱᱟ, ᱱᱚᱝᱠᱟ ᱠᱚ ᱵᱚᱫᱱᱟᱢᱮᱫ ᱵᱚᱱᱟ᱾ ᱟᱹᱰᱤ ᱛᱮ ᱫᱩᱠ ᱵᱩᱡᱷᱟᱹᱜ ᱠᱟᱱᱟ, ᱟᱹᱰᱤ ᱛᱮ ᱠᱷᱟᱨᱟᱯ ᱵᱩᱡᱷᱟᱹᱜ ᱠᱟᱱᱟ᱾ ᱜᱟᱛᱮ ᱠᱚ, ᱤᱧ ᱢᱤᱫᱴᱮᱡ ᱠᱟᱛᱷᱟ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ, ᱪᱮ ᱵᱚᱞᱮ ᱡᱟᱦᱟᱸ ᱵᱚᱱ ᱟᱱᱫᱳᱞᱚᱱ ᱠᱮᱫᱟ ᱵᱚᱱ 18 ᱢᱟᱨᱪ ᱦᱤᱞᱳᱜ, ᱟᱵᱚ ᱢᱟ ᱡᱟᱦᱮᱨ ᱵᱚᱸᱜᱟ ᱥᱟᱱᱛᱟᱞ ᱠᱟᱱᱟ ᱵᱚᱱ, ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱢᱮᱱᱠᱷᱟᱱ ᱱᱩᱭ ᱡᱟᱦᱟᱸ ᱠᱟᱛᱷᱟᱭ ᱨᱚᱲ ᱠᱮᱫᱟᱭ, ᱩᱱᱤ ᱫᱚ ᱱᱟᱦᱟᱜ ᱢᱤᱫᱴᱟᱝ ᱥᱟᱨᱱᱟ ᱫᱷᱚᱨᱚᱢ ᱠᱟᱱᱟ᱾ ᱛᱚ ᱤᱧ ᱫᱚ ᱥᱟᱹᱨᱤ ᱥᱟᱨᱱᱟ ᱵᱟᱱᱟᱨ ᱜᱤᱧ ᱫᱩᱞᱟᱹᱲᱟᱜᱼᱟ, ᱵᱟᱱᱟᱨ ᱜᱤᱧ ᱫᱩᱞᱟᱹᱲᱟᱜᱼᱟ᱾ ᱢᱮᱱᱠᱷᱟᱱ ᱵᱟᱱᱟᱨ ᱫᱩᱞᱟᱹᱲ ᱠᱟᱛᱮ ᱨᱮᱦᱚᱸ ᱥᱟᱹᱨᱤ ᱫᱷᱚᱨᱚᱢ ᱡᱟᱦᱟᱸᱭ ᱠᱟᱱᱟᱭ, ᱩᱱᱤᱭᱟᱜ ᱢᱚᱱ ᱫᱚᱧ ᱧᱟᱢᱮᱫ ᱠᱟᱱ ᱜᱮᱭᱟ᱾ ᱩᱱᱤ ᱫᱚ ᱢᱚᱡᱽ ᱞᱟᱭᱤᱱ ᱛᱮᱜᱮ, ᱱᱟᱯᱟᱭ ᱞᱟᱭᱤᱱ ᱛᱮᱜᱮ ᱢᱮᱱᱟᱭᱟ᱾ ᱢᱮᱱᱠᱷᱟᱱ ᱱᱩᱭ ᱡᱟᱦᱟᱸᱭ ᱥᱮᱸᱜᱮᱞ ᱚᱵᱷᱤᱡᱟᱱ ᱵᱟᱞᱟ ᱢᱮᱱᱟᱭᱟ, ᱥᱟᱨᱱᱟ ᱫᱷᱚᱨᱚᱢ ᱵᱟᱞᱟ, ᱛᱮᱦᱮᱧ ᱪᱮᱫᱟᱜ ᱟᱵᱚ ᱵᱟᱭ ᱢᱮᱫ ᱞᱩᱛᱩᱨ ᱵᱚᱱ ᱠᱟᱱᱟ? ᱟᱵᱚᱣᱟᱜ ᱡᱟᱵ ᱫᱩᱠ ᱵᱤᱯᱚᱫ ᱦᱤᱡᱩᱜᱚᱜ ᱠᱟᱱᱟ, ᱩᱱ ᱚᱠᱛᱚ ᱨᱮ ᱪᱮᱫᱟᱜ ᱵᱟᱝ ᱮ ᱜᱚᱲᱚ ᱟᱵᱚᱱ ᱠᱟᱱᱟ? ᱪᱮᱫᱟᱜ? ᱛᱮᱦᱮᱧ ᱱᱩᱭ ᱵᱟᱹᱵᱩ ᱠᱚᱲᱟ ᱤᱧᱤᱧ ᱠᱩᱞᱤᱭᱮᱭᱟ, ᱛᱮᱦᱮᱧ ᱨᱚᱢᱮᱥ ᱠᱤᱥᱠᱩ ᱜᱚᱢᱠᱮ ᱱᱟᱦᱟᱜ ᱦᱤᱱᱫᱩᱭ ᱢᱮᱛᱟᱜ ᱵᱚᱱ ᱠᱷᱟᱹᱛᱤᱨ ᱛᱮ ᱟᱢ ᱱᱩᱱᱟᱹᱜ ᱠᱟᱡᱟᱠᱮᱢ ᱨᱟᱜᱟᱣᱱᱟ, ᱱᱩᱱᱟᱹᱜ ᱠᱟᱡᱟᱠᱮᱢ ᱮᱫᱽᱨᱮᱭᱮᱱᱟ᱾ ᱛᱚᱵᱮ ᱟᱢ ᱥᱚᱨᱠᱟᱨᱤ ᱠᱷᱟᱛᱟ ᱨᱮ ᱟᱢᱟᱜ ᱫᱷᱚᱨᱚᱢ ᱪᱮᱫ ᱮᱢ ᱚᱞ ᱫᱟ? ᱪᱮᱫ ᱮᱢ ᱚᱞ ᱫᱟ? ᱤᱧ ᱱᱤᱭᱟᱹ ᱛᱟᱭᱚᱢ ᱫᱟᱨᱟᱢ ᱵᱷᱤᱰᱤᱭᱳ ᱨᱮ ᱨᱤᱯᱞᱟᱭ ᱞᱮᱠᱟᱛᱮ ᱤᱧ ᱱᱟᱦᱟᱜ ᱞᱟᱹᱭᱟᱹᱧ ᱢᱮ᱾ ᱛᱚ ᱤᱧᱟᱹᱜ ᱵᱤᱪᱟᱹᱨ, ᱤᱧᱟᱹᱜ ᱦᱩᱫᱤᱥ ᱫᱚ ᱱᱚᱣᱟ ᱜᱮᱭ ᱢᱮᱱᱟᱭ ᱡᱮ ᱵᱚᱞᱮ ᱟᱵᱚ ᱡᱟᱦᱟᱸ ᱛᱤᱱᱟᱹᱜ ᱜᱮ ᱵᱷᱟᱨᱚᱛ ᱵᱚᱨᱥᱚ ᱨᱮ ᱦᱚᱲ ᱢᱮᱱᱟᱜ ᱵᱚᱱᱟ, ᱠᱷᱟᱹᱞᱤ ᱥᱟᱱᱛᱟᱞ ᱢᱚᱛᱚᱭᱟᱜ ᱠᱟᱛᱷᱟ ᱫᱚ ᱱᱚᱰᱮ ᱵᱟᱝ ᱨᱟᱠᱟᱵᱚᱜ ᱠᱟᱱᱟ᱾ ᱟᱨ ᱨᱚᱢᱮᱥ ᱠᱤᱥᱠᱩ ᱜᱚᱢᱠᱮ ᱱᱟᱦᱟᱜ ᱟᱵᱚ ᱥᱟᱱᱛᱟᱞ ᱢᱚᱛᱚᱭᱟᱜ ᱫᱚ ᱵᱟᱭ ᱢᱮᱱ ᱠᱟᱜᱼᱟ ᱚᱸᱰᱮ ᱫᱚ᱾ ᱜᱚᱴᱟ ᱩᱲᱤᱥᱥᱟ, ᱢᱟᱫᱽᱨᱟᱥ ᱥᱮ ᱜᱩᱡᱽᱨᱟᱴ ᱥᱮ ᱟᱨᱦᱚᱸ ᱟᱭᱢᱟ ᱟᱭᱢᱟ ᱫᱤᱥᱚᱢ ᱱᱚᱝᱠᱟᱱᱟᱜ ᱮ ᱞᱟᱹᱭ ᱠᱮᱫᱟᱭ᱾ ᱥᱟᱱᱟᱢ ᱫᱤᱥᱚᱢ ᱨᱮᱱ ᱦᱚᱲ ᱜᱮ ᱦᱤᱱᱫᱩᱭ ᱢᱮᱛᱟᱣ ᱠᱟᱜ ᱠᱚᱣᱟ, ᱱᱟᱠᱤ ᱟᱵᱚ ᱥᱟᱱᱛᱟᱞ ᱢᱚᱛᱚᱭ ᱢᱮᱛᱟᱣ ᱠᱟᱜ ᱵᱚᱱᱟ᱾ ᱛᱚ ᱟᱢ ᱫᱚ ᱪᱮᱫᱟᱜ ᱦᱟᱹᱥᱩ ᱠᱮᱫ ᱢᱮᱭᱟ? ᱵᱚᱭᱦᱟ ᱠᱚ, ᱢᱤᱫᱴᱟᱝ ᱠᱟᱛᱷᱟ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ᱾ ᱪᱮᱫ ᱥᱟᱹᱨᱤ ᱫᱷᱚᱨᱚᱢ ᱡᱟᱦᱟᱸᱭ ᱢᱮᱱᱟᱜ ᱠᱚᱣᱟ ᱥᱮ ᱥᱟᱨᱱᱟ ᱫᱷᱚᱨᱚᱢ ᱡᱟᱦᱟᱸᱭ ᱢᱮᱱᱟᱜ ᱠᱚᱣᱟ, ᱥᱟᱱᱟᱢ ᱟᱵᱚ ᱢᱟᱵᱚᱱ ᱢᱤᱫ ᱜᱮᱭᱟ᱾ ᱛᱮᱦᱮᱧ ᱡᱟᱦᱟᱸᱭ ᱠᱚᱱᱵᱷᱟᱨᱴᱮᱰ ᱦᱚᱲ ᱢᱮᱱᱟᱜ ᱠᱚᱣᱟ, ᱩᱱᱠᱩ ᱟᱵᱚᱣᱟᱜ ᱠᱚ ᱠᱷᱚᱛᱤᱭᱮᱫ ᱠᱟᱱᱟ᱾ ᱮᱵᱟᱨ ᱡᱚᱛᱚ ᱦᱚᱲ ᱢᱤᱞᱟᱹᱣ ᱠᱟᱛᱮ ᱩᱱᱠᱩ ᱡᱟᱦᱟᱸ ᱠᱚ ᱵᱟᱹᱲᱤᱡ ᱮᱫ ᱠᱟᱱᱟ, ᱛᱮᱦᱮᱧ ᱩᱱᱠᱩ ᱫᱤᱥ ᱦᱩᱫᱤᱥ ᱨᱮ ᱡᱟᱦᱟᱸ ᱠᱚ ᱟᱫ ᱟᱠᱟᱫ, ᱚᱱᱟ ᱫᱤᱥᱟᱹ ᱨᱩᱣᱟᱹᱲ ᱠᱚ ᱫᱚᱨᱠᱟᱨ ᱠᱟᱱᱟ, ᱥᱮ ᱵᱩᱡᱷᱟᱹᱣ ᱠᱚ ᱞᱟᱹᱠᱛᱤ ᱠᱟᱱ ᱛᱟᱵᱚᱱᱟ᱾ ᱥᱮ ᱡᱟᱦᱟᱸ ᱜᱟᱹᱞᱛᱤ ᱦᱩᱭᱩᱜᱚᱜ ᱠᱟᱱᱟ, ᱛᱨᱩᱴᱤ ᱦᱩᱭᱩᱜᱚᱜ ᱠᱟᱱᱟ, ᱢᱤᱫ ᱵᱟᱨ ᱠᱟᱛᱷᱟ ᱵᱷᱤᱰᱤᱭᱳ ᱪᱮᱛᱟᱱ ᱛᱮ, ᱵᱷᱤᱰᱤᱭᱳ ᱢᱟᱫᱽᱫᱷᱚᱢ ᱛᱮᱦᱚᱸ ᱵᱩᱡᱷᱟᱹᱣ ᱡᱟᱹᱨᱩᱲ ᱠᱟᱱ ᱜᱮᱭᱟ᱾ ᱢᱮᱱᱠᱷᱟᱱ ᱵᱚᱭᱦᱟ, ᱛᱮᱦᱮᱧ ᱟᱵᱚ ᱟᱵᱚ ᱛᱟᱞᱟᱨᱮ ᱡᱩᱫᱤ ᱱᱚᱝᱠᱟ ᱵᱚᱱ ᱛᱟᱯᱟᱢᱚᱜᱼᱟ, ᱱᱚᱝᱠᱟ ᱵᱚᱱ ᱞᱟᱹᱲᱦᱟᱹᱭᱚᱜᱼᱟ, ᱠᱟᱹᱡᱤᱭᱟᱜ ᱵᱚᱱ, ᱠᱟᱹᱯᱷᱟᱹᱨᱤᱭᱟᱜᱼᱟ ᱵᱚᱱ, ᱮᱱᱠᱷᱟᱱ ᱟᱵᱚ ᱥᱚᱢᱟᱡᱽ ᱫᱚ ᱵᱟᱧᱪᱟᱣᱟᱭ ᱚᱠᱚᱭ? ᱵᱟᱧᱪᱟᱣᱟᱭ ᱚᱠᱚᱭ? ᱟᱹᱰᱤ ᱛᱮ ᱜᱩᱱᱟᱹᱱ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱛᱮᱦᱮᱧ ᱥᱮᱸᱜᱮᱞ ᱚᱵᱷᱤᱡᱟᱱ ᱵᱟᱞᱟ ᱡᱟᱦᱟᱸᱭ ᱢᱮᱱᱟᱜ ᱯᱮ ᱛᱟᱵᱚᱱᱟ ᱥᱮ ᱢᱮᱱᱟᱜ ᱵᱚᱱᱟ, ᱛᱮᱦᱮᱧ ᱟᱵᱚᱣᱟᱜ ᱦᱚᱸ ᱟᱹᱰᱤ ᱠᱟᱡᱟᱠ ᱱᱩᱠᱩ ᱠᱚᱱᱵᱷᱟᱨᱴᱮᱰ ᱦᱚᱲ ᱠᱚ ᱠᱷᱚᱛᱤ ᱜᱮᱭᱟ᱾ ᱛᱮᱦᱮᱧ ᱟᱵᱚᱣᱟᱜ ᱦᱚᱸᱠᱚ ᱠᱷᱚᱛᱤᱭᱟ ᱟᱨ ᱦᱟᱱᱠᱩᱣᱟᱜ ᱦᱚᱸᱠᱚ ᱠᱷᱚᱛᱤᱭᱟ, ᱟᱵᱚ ᱥᱟᱱᱟᱢ ᱦᱚᱲᱟᱜ ᱠᱚ ᱠᱷᱚᱛᱤᱭᱟ᱾ ᱛᱟᱦᱞᱮ ᱟᱵᱚᱨᱮᱱ ᱵᱟᱹᱭᱨᱤ ᱫᱚ ᱚᱠᱚᱭ ᱠᱟᱱᱟ ᱠᱚ? ᱩᱱᱠᱩ ᱠᱚᱱᱵᱷᱟᱨᱴᱮᱰ ᱦᱚᱲ ᱜᱮ, ᱡᱟᱦᱟᱸᱭ ᱤᱥᱟᱹᱭ ᱫᱷᱚᱨᱚᱢ ᱠᱚ ᱪᱟᱞᱟᱣ ᱠᱟᱱᱟ᱾ ᱮᱵᱟᱨ ᱵᱚᱭᱦᱟ, ᱛᱮᱦᱮᱧ ᱟᱢᱨᱮᱱ ᱢᱤᱫᱴᱮᱱ ᱵᱚᱭᱦᱟ ᱜᱮ ᱡᱩᱫᱤ ᱩᱱᱠᱩ ᱠᱷᱤᱞᱟᱯ ᱛᱮ ᱠᱟᱛᱷᱟᱭ ᱨᱚᱲ ᱠᱮᱫᱟ, ᱥᱟᱣᱟᱞᱮ ᱨᱟᱠᱟᱵ ᱠᱮᱫᱟ, ᱛᱚ ᱩᱱᱤ ᱟᱢ ᱛᱷᱨᱮᱴ ᱮᱫᱮ ᱠᱟᱱᱟ᱾ ᱩᱱᱤᱭᱟᱜ ᱡᱟᱦᱟᱸ ᱵᱷᱟᱞᱤ ᱠᱟᱹᱢᱤ ᱠᱟᱱᱟ, ᱚᱱᱟ ᱫᱚ ᱵᱟᱢ ᱧᱮᱞ ᱞᱮᱫᱟ ᱢᱤᱫ ᱫᱚᱢ ᱜᱟᱱ ᱦᱚᱸ᱾ ᱢᱤᱫᱴᱟᱝ ᱵᱷᱟᱞᱤ ᱠᱟᱹᱢᱤ ᱚᱠᱟᱴᱟᱜ ᱮ ᱫᱮᱠᱷᱟᱣ ᱮᱫᱟ, ᱚᱠᱟᱴᱟᱜ ᱮ ᱞᱟᱹᱭ ᱟᱵᱚᱱ ᱠᱟᱱᱟ, ᱥᱮ ᱚᱠᱟᱴᱟᱜ ᱮ ᱞᱟᱹᱭᱮᱫ ᱠᱟᱱᱟ ᱚᱸᱰᱮ ᱥᱟᱱᱟᱢ ᱫᱤᱥᱚᱢ ᱦᱚᱲ ᱥᱟᱢᱟᱝ ᱨᱮ, ᱚᱱᱟ ᱛᱚ ᱢᱤᱫ ᱫᱚᱢ ᱜᱟᱱ ᱦᱚᱸ ᱵᱟᱢ ᱞᱟᱹᱭ ᱞᱮᱫᱟ᱾ ᱢᱮᱱᱠᱷᱟᱱ ᱦᱮᱸ, ᱚᱱᱟ ᱩᱱᱤᱭᱟᱜ ᱡᱟᱦᱟᱸ ᱵᱟᱹᱲᱤᱡ ᱠᱟᱱᱟ, ᱚᱱᱟ ᱵᱟᱹᱲᱤᱡ ᱫᱚ ᱥᱚᱨᱴᱠᱟᱴ ᱛᱮᱢ ᱧᱮᱞ ᱧᱟᱢ ᱠᱮᱫᱟ᱾ ᱢᱮᱱᱠᱷᱟᱱ ᱱᱚᱣᱟ ᱫᱚ ᱚᱠᱟ ᱞᱮᱠᱟᱱ ᱫᱤᱥ ᱦᱩᱫᱤᱥ ᱠᱟᱱ ᱛᱟᱢᱟ? ᱢᱤᱫᱴᱮᱡ ᱜᱩᱱᱟᱹᱱᱚᱜ ᱞᱮᱠᱟᱱ ᱠᱟᱛᱷᱟ ᱠᱟᱱᱟ᱾ ᱚᱠᱟ ᱞᱮᱠᱟᱱ ᱫᱤᱥ ᱦᱩᱫᱤᱥ ᱠᱟᱱᱟ? ᱟᱹᱰᱤ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ ᱱᱚᱣᱟ ᱫᱚ᱾ ᱟᱫᱚ ᱯᱟᱹᱦᱤᱞ ᱨᱮ ᱵᱟᱹᱧ ᱢᱮᱱ ᱠᱮᱫᱟ ᱡᱮ ᱟᱯᱱᱟᱨ ᱚᱲᱟᱜ ᱨᱮ ᱫᱩᱥᱢᱟᱱ, ᱥᱚᱛᱨᱩ ᱡᱩᱫᱤ ᱵᱟᱝ ᱠᱚ ᱛᱟᱦᱮᱱ ᱠᱷᱟᱡ, ᱚᱲᱟᱜ ᱫᱚ ᱛᱤᱥ ᱨᱮᱦᱚᱸ ᱵᱟᱝ ᱫᱷᱚᱝᱥᱚᱜᱼᱟ᱾ ᱴᱷᱤᱠ ᱚᱱᱠᱟ ᱜᱮ ᱟᱯᱱᱟᱨ ᱥᱚᱢᱟᱡᱽ ᱨᱮ ᱡᱩᱫᱤ ᱫᱩᱥᱢᱟᱱ, ᱵᱟᱹᱭᱨᱤ, ᱥᱚᱛᱨᱩ ᱡᱩᱫᱤ ᱵᱟᱝ ᱠᱚ ᱛᱟᱦᱮᱱ ᱠᱷᱟᱡ, ᱛᱤᱥ ᱨᱮᱦᱚᱸ ᱵᱟᱝ ᱫᱷᱚᱝᱥᱚᱜᱼᱟ᱾ ᱛᱤᱦᱤᱧ ᱟᱵᱚᱣᱟᱜ ᱥᱚᱢᱟᱡᱽ ᱨᱮᱜᱮ ᱟᱵᱚᱨᱮᱱ ᱵᱟᱹᱭᱨᱤ ᱢᱮᱱᱟᱜ ᱠᱚᱣᱟ, ᱟᱵᱚᱣᱟᱜ ᱥᱚᱢᱟᱡᱽ ᱨᱮᱜᱮ ᱟᱵᱚᱨᱮᱱ ᱥᱚᱛᱨᱩ ᱢᱮᱱᱟᱜ ᱠᱚᱣᱟ᱾ ᱛᱤᱦᱤᱧ ᱩᱱᱠᱩ ᱧᱮᱞ ᱴᱷᱤᱠ ᱡᱟᱹᱨᱩᱲ ᱟᱵᱚᱱᱟ, ᱵᱩᱡᱷᱟᱹᱣ ᱡᱟᱹᱨᱩᱲ ᱟᱵᱚᱱᱟ, ᱚᱠᱚᱭ ᱠᱟᱱᱟᱭ ᱥᱟᱹᱨᱤ, ᱚᱠᱚᱭ ᱠᱟᱱᱟᱭ ᱱᱟᱥᱤ, ᱚᱠᱚᱭ ᱠᱟᱱᱟᱭ ᱚᱨᱤᱡᱤᱱᱟᱞ, ᱚᱠᱚᱭ ᱠᱟᱱᱟᱭ ᱰᱩᱯᱞᱤᱠᱮᱴ᱾ ᱱᱚᱣᱟ ᱡᱤᱱᱤᱥᱴᱟ ᱯᱟᱹᱦᱤᱞ ᱨᱮ ᱟᱵᱚ ᱢᱚᱡᱽ ᱛᱮ ᱴᱷᱤᱠᱟᱹᱱ ᱴᱷᱤᱠ ᱵᱩᱡᱷᱟᱹᱣ ᱡᱟᱹᱨᱩᱲ ᱟᱵᱚᱱᱟ᱾ ᱟᱨ ᱡᱟᱦᱟᱸ ᱫᱤᱞᱤᱯ ᱥᱚᱨᱮᱱ ᱜᱚᱢᱠᱮ ᱛᱟᱠᱚ ᱢᱟᱞᱫᱟ ᱡᱮᱞᱟ ᱨᱮ 18 ᱛᱟᱹᱨᱤᱠᱷ ᱠᱚ ᱪᱟᱞᱟᱣ ᱞᱮᱱᱟ, ᱟᱵᱚᱣᱟᱜ ᱠᱷᱟᱹᱛᱤᱨ ᱛᱮᱠᱚ ᱪᱟᱞᱟᱣ ᱞᱮᱱᱟ᱾ ᱩᱱᱠᱩ ᱫᱚ ᱚᱸᱰᱮ ᱫᱚ ᱟᱵᱚ ᱥᱟᱱᱛᱟᱞ ᱥᱚᱢᱟᱡᱽ ᱨᱮᱱ ᱦᱚᱲ ᱫᱚ ᱦᱤᱱᱫᱩ ᱵᱮᱱᱟᱣ ᱵᱚᱱ ᱞᱟᱹᱜᱤᱫ ᱫᱚ ᱵᱟᱝᱠᱚ ᱪᱟᱞᱟᱣ ᱠᱟᱱᱟ᱾ ᱡᱮ ᱵᱟᱠᱚ ᱢᱮᱱᱫᱟ ᱡᱮ ᱵᱚᱞᱮ ᱦᱤᱱᱫᱩ ᱚᱞᱚᱜ ᱯᱮ, ᱢᱟ ᱦᱤᱱᱫᱩ ᱧᱩᱛᱩᱢ ᱨᱮ ᱟᱯᱮ ᱥᱟᱭᱤᱱ ᱯᱮ, ᱦᱤᱱᱫᱩ ᱢᱮᱱᱛᱮ ᱚᱸᱰᱮ ᱞᱟᱹᱭᱚᱜ ᱯᱮ᱾ ᱨᱚᱢᱮᱥ ᱠᱤᱥᱠᱩ ᱜᱚᱢᱠᱮ ᱫᱚ ᱥᱟᱱᱟᱢ ᱦᱚᱲ ᱦᱤᱱᱫᱩᱭ ᱢᱮᱛᱟᱣ ᱟᱠᱟᱫ ᱵᱚᱱᱟ, ᱟᱵᱚ ᱥᱟᱱᱛᱟᱞ ᱢᱚᱛᱚ ᱫᱚ ᱵᱟᱭ ᱢᱮᱛᱟᱣ ᱟᱠᱟᱫ ᱵᱚᱱᱟ᱾ ᱠᱟᱨᱚᱱ ᱮᱭ ᱠᱷᱟᱹᱛᱤᱨ ᱛᱮ ᱥᱚᱝᱵᱤᱫᱷᱟᱱ ᱨᱮ ᱟᱵᱚ ᱥᱟᱱᱛᱟᱞᱟᱜ ᱫᱚ ᱱᱤᱛ ᱨᱮᱦᱚᱸ ᱫᱷᱚᱨᱚᱢ ᱠᱳᱰ ᱫᱚ ᱵᱟᱝᱵᱚᱱ ᱧᱟᱢ ᱟᱠᱟᱫᱼᱟ᱾ ᱟᱹᱰᱤ ᱛᱮᱫ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱠᱟᱨᱚᱱ ᱪᱮᱫᱟᱜ ᱥᱮ ᱥᱟᱹᱨᱤ ᱥᱟᱨᱱᱟ ᱡᱟᱵ ᱛᱟᱠ ᱵᱟᱝᱵᱚᱱ ᱡᱚᱲᱟᱜᱼᱟ, ᱛᱟᱵ ᱛᱟᱠ ᱟᱵᱚ ᱫᱷᱚᱨᱚᱢ ᱠᱳᱰ ᱫᱚ ᱵᱟᱝᱵᱚᱱ ᱧᱟᱢᱟ ᱵᱚᱭᱦᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱮᱦᱮᱧ ᱨᱚᱢᱮᱥ ᱠᱤᱥᱠᱩ ᱜᱚᱢᱠᱮ ᱚᱱᱠᱟ ᱞᱮᱠᱟᱛᱮ ᱦᱩᱫᱤᱥ ᱮᱱᱟᱭ, ᱜᱩᱱᱟᱹᱱ ᱮᱱᱟᱭ, ᱡᱟᱦᱟᱸ ᱛᱤᱱᱟᱹᱜ ᱜᱮ ᱟᱵᱚ ᱡᱟᱦᱟᱸᱴᱟᱜ ᱫᱷᱚᱨᱚᱢ ᱜᱮᱵᱚᱱ ᱚᱞᱚᱜ ᱠᱟᱱ, ᱢᱮᱱᱠᱷᱟᱱ ᱥᱚᱨᱠᱟᱨᱟᱜ ᱜᱩᱱᱛᱤ ᱨᱮᱫᱚ ᱪᱮᱫ ᱯᱮ ᱦᱩᱫᱤᱥᱚᱜ ᱠᱟᱱᱟ? ᱟᱵᱚ ᱥᱟᱱᱛᱟᱞᱟᱜ ᱫᱷᱚᱨᱚᱢ ᱫᱚ ᱥᱟᱨᱱᱟ ᱥᱮ ᱥᱟᱹᱨᱤ ᱚᱞ ᱫᱟᱭ ᱥᱮ ᱦᱟᱛ ᱮᱫᱟᱭ? ᱛᱤᱥ ᱨᱮᱦᱚᱸ ᱵᱟᱝᱟ᱾ ᱥᱚᱨᱠᱟᱨᱟᱜ ᱠᱷᱟᱛᱟ ᱨᱮᱫᱚ ᱦᱤᱱᱫᱩ ᱜᱮᱵᱚᱱ ᱞᱮᱠᱷᱟᱜ ᱠᱟᱱᱟ, ᱡᱮᱦᱮᱛᱩ ᱥᱚᱝᱵᱤᱫᱷᱟᱱ ᱨᱮ ᱱᱤᱛ ᱨᱮᱦᱚᱸ ᱟᱵᱚ ᱦᱟᱠ ᱟᱹᱭᱫᱟᱹᱨ ᱵᱟᱝᱵᱚᱱ ᱧᱟᱢ ᱟᱠᱟᱫᱟ᱾ ᱮᱠᱫᱚᱢ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱥᱮ ᱱᱚᱣᱟ ᱦᱤᱥᱟᱹᱵ ᱞᱮᱠᱟᱛᱮ ᱩᱱᱤ ᱰᱚᱠᱴᱚᱨ ᱨᱚᱢᱮᱥ ᱠᱤᱥᱠᱩ ᱜᱚᱢᱠᱮ ᱱᱟᱦᱟᱜ ᱟᱵᱚ ᱫᱚ ᱦᱤᱱᱫᱩᱭ ᱢᱮᱛᱟᱜ ᱵᱚᱱ ᱛᱟᱦᱮᱱᱟ, ᱢᱮᱱᱠᱷᱟᱱ ᱦᱤᱱᱫᱩ ᱫᱚᱵᱚᱱ ᱵᱟᱝ ᱠᱟᱱᱟ᱾ ᱟᱵᱚ ᱫᱚ ᱥᱟᱱᱛᱟᱞ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱨᱮᱱ ᱥᱟᱱᱛᱟᱞ ᱠᱟᱱᱟ ᱵᱚᱱ᱾ ᱠᱷᱟᱹᱞᱤ ᱟᱹᱫᱤᱵᱟᱹᱥᱤ ᱢᱚᱛᱚᱡ ᱦᱚᱸ ᱵᱟᱝᱟ, ᱟᱵᱚ ᱥᱟᱱᱛᱟᱞ ᱠᱟᱱᱟ ᱵᱚᱱ᱾ ᱴᱷᱤᱠ ᱜᱮᱭᱟ, ᱛᱚ ᱚᱱᱟᱜᱤᱧ ᱢᱮᱱᱟ ᱵᱚᱭᱦᱟ, ᱟᱢ ᱛᱷᱚᱲᱟ ᱜᱟᱱ ᱜᱩᱱᱟᱹᱱ ᱪᱤᱱᱛᱟᱹ ᱦᱩᱫᱤᱥ ᱠᱟᱛᱮ ᱨᱚᱲ ᱛᱟᱵᱚᱱ ᱢᱮ, ᱠᱟᱨᱚᱱ ᱱᱚᱝᱠᱟ ᱡᱩᱫᱤᱢ ᱨᱚᱲᱟ, ᱮᱱᱠᱷᱟᱱ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱫᱚ ᱚᱠᱚᱭ ᱦᱚᱸ ᱵᱟᱠᱚ ᱛᱤᱸᱜᱩ ᱫᱟᱨᱟᱢᱚᱜᱼᱟ, ᱚᱠᱚᱭ ᱦᱚᱸ ᱵᱟᱠᱚ ᱛᱤᱸᱜᱩᱜᱼᱟ᱾ ᱜᱟᱛᱮ ᱠᱚᱧ ᱞᱟᱹᱭ ᱟᱯᱮ ᱠᱟᱱᱟ, ᱪᱮ ᱵᱚᱞᱮ ᱢᱤᱫᱴᱟᱝ ᱥᱚᱝᱥᱟᱨ ᱨᱮ, ᱢᱤᱫᱴᱟᱝ ᱯᱚᱨᱤᱵᱟᱨ ᱨᱮ ᱡᱟᱵ ᱛᱟᱠ ᱢᱤᱫᱴᱟᱝ ᱫᱩᱥᱢᱟᱱ ᱥᱮ ᱥᱩᱛᱨᱩ ᱵᱟᱠᱚ ᱯᱟᱭᱫᱟᱜᱼᱟ, ᱵᱟᱠᱚ ᱡᱟᱱᱟᱢᱚᱜᱼᱟ, ᱛᱟᱵ ᱛᱟᱠ ᱫᱚ ᱚᱱᱟ ᱚᱲᱟᱜ ᱫᱚ ᱛᱤᱥ ᱨᱮᱦᱚᱸ ᱵᱟᱝ ᱫᱷᱚᱝᱥᱚᱜᱼᱟ᱾ ᱴᱷᱤᱠ ᱚᱱᱠᱟ ᱜᱮ ᱟᱵᱚᱣᱟᱜ ᱥᱟᱱᱛᱟᱞ ᱥᱚᱢᱟᱡᱽ ᱨᱮ, ᱟᱵᱚᱣᱟᱜ ᱥᱟᱶᱛᱟ ᱛᱟᱞᱟᱨᱮ ᱴᱷᱤᱠ ᱚᱱᱠᱟ ᱜᱮ ᱡᱩᱫᱤ ᱫᱩᱥᱢᱟᱱ, ᱵᱟᱹᱭᱨᱤ, ᱥᱩᱛᱨᱩ ᱡᱩᱫᱤ ᱵᱟᱝ ᱠᱚ ᱡᱟᱱᱟᱢ ᱠᱚᱜᱼᱟ, ᱮᱱᱠᱷᱟᱱ ᱟᱵᱚᱣᱟᱜ ᱡᱟᱦᱟᱸ ᱥᱟᱶᱛᱟ ᱠᱟᱱ ᱛᱟᱵᱚᱱᱟ, ᱥᱚᱢᱟᱡᱽ ᱠᱟᱱ ᱛᱟᱵᱚᱱᱟ, ᱢᱚᱡᱽ ᱜᱮ ᱱᱟᱯᱟᱭ ᱜᱮ ᱛᱟᱦᱮᱸ ᱠᱚᱜᱼᱟ᱾ ᱛᱚ ᱱᱩᱭ ᱡᱟᱦᱟᱸᱭ ᱵᱟᱵᱞᱩ ᱥᱚᱨᱮᱱ ᱵᱚᱭᱦᱟ ᱱᱟᱦᱟᱜ ᱮ ᱢᱮᱱ ᱠᱮᱜᱼᱟ ᱥᱮ ᱞᱟᱹᱭᱮᱜᱼᱟ, ᱪᱮ ᱵᱚᱞᱮ ᱡᱟᱦᱟᱸ ᱫᱚ 18 ᱢᱟᱨᱪ ᱦᱤᱞᱳᱜ ᱢᱟᱞᱫᱟ ᱰᱤᱥᱴᱨᱤᱠ ᱨᱮ ᱢᱤᱫᱴᱟᱝ ᱤᱥᱟᱹᱭ ᱥᱚᱢᱟᱡᱽ ᱠᱷᱤᱞᱟᱯ ᱛᱮ ᱡᱟᱦᱟᱸ ᱢᱤᱫᱴᱟᱝ ᱨᱮᱞᱤ ᱥᱮ ᱢᱤᱴᱤᱝ ᱫᱚᱦᱚ ᱦᱩᱭ ᱞᱮᱱᱟ, ᱟᱨ ᱚᱱᱟ ᱨᱮᱞᱤ ᱢᱤᱴᱤᱝ ᱨᱮ ᱥᱮᱴᱮᱨ ᱠᱚ ᱛᱟᱦᱮᱸ ᱠᱟᱱᱟ ᱟᱵᱚᱨᱮᱱ ᱫᱤᱞᱤᱯ ᱥᱚᱨᱮᱱ, ᱥᱟᱶᱛᱮ ᱥᱚᱨᱠᱟᱨ ᱢᱟᱱᱰᱤ, ᱥᱟᱶᱛᱮ ᱰᱚᱠᱴᱚᱨ ᱨᱚᱢᱮᱥ ᱠᱤᱥᱠᱩ᱾ ᱛᱚ ᱡᱟᱵ ᱚᱱᱟ ᱨᱮᱞᱤ ᱦᱩᱭᱱᱟ, ᱢᱤᱪᱷᱤᱞ ᱦᱩᱭᱱᱟ, ᱚᱸᱰᱮ ᱠᱚ ᱵᱷᱟᱥᱚᱱ ᱠᱮᱫᱟ ᱠᱚ, ᱠᱟᱛᱷᱟ ᱠᱚ ᱞᱟᱹᱭᱟᱫ ᱵᱚᱱᱟ᱾ ᱮᱵᱟᱨ ᱞᱟᱹᱭ ᱛᱟᱭᱚᱢ ᱨᱚᱢᱮᱥ ᱜᱚᱢᱠᱮ ᱪᱮᱫᱟᱜ ᱮ ᱢᱮᱱ ᱠᱮᱫᱟ ᱡᱮ ᱵᱚᱞᱮ ᱟᱵᱚ ᱥᱟᱱᱛᱟᱞ ᱵᱚᱱ ᱦᱤᱱᱫᱩ ᱠᱟᱱᱟ? ᱛᱚ ᱱᱚᱜᱼᱚ ᱱᱚᱣᱟ ᱠᱟᱛᱷᱟᱴᱟᱜ ᱜᱮ ᱱᱩᱭ ᱵᱟᱹᱵᱩ ᱠᱚᱲᱟ ᱵᱟᱵᱞᱩ ᱥᱚᱨᱮᱱ ᱵᱟᱝ ᱮ ᱥᱟᱦᱟᱣ ᱫᱟᱲᱮᱭᱟᱫᱟ᱾